ᱥᱟᱱᱟᱢ ᱠᱚ ᱡᱚᱦᱟᱨ, ᱤᱧ ᱜᱮ ᱪᱚᱱᱫᱚᱱ ᱴᱩᱰᱩ ᱟᱨ ᱟᱯᱮ ᱯᱮ ᱧᱮᱞᱮᱫ ᱠᱟᱱ ᱪᱚᱱᱫᱚᱱ ᱠᱟᱹᱴᱤᱡ ᱵᱟᱹᱵᱩ ᱤᱭᱩᱴᱩᱵᱽ ᱪᱮᱱᱮᱞ᱾ ᱵᱚᱭᱦᱟ ᱠᱚ, ᱟᱥᱚᱜ ᱠᱟᱹᱱᱟᱹᱧ ᱟᱯᱮ ᱡᱚᱛᱚ ᱦᱚᱲ ᱯᱮ ᱱᱟᱯᱟᱭ ᱜᱮᱭᱟ, ᱡᱟᱹᱱᱤᱡ ᱤᱧ ᱦᱚᱸ ᱱᱟᱯᱟᱭ ᱜᱮᱭᱟ᱾ ᱵᱚᱭᱦᱟ ᱠᱚ, ᱛᱮᱦᱮᱧᱟᱜ ᱠᱷᱚᱵᱚᱨ ᱫᱚ ᱟᱯᱮ ᱧᱮᱧᱮᱞ ᱛᱮᱜᱮ ᱛᱟᱦᱮᱱ ᱯᱮ᱾ ᱟᱵᱚᱨᱮᱱ ᱥᱟᱨᱱᱟ ᱫᱷᱚᱨᱚᱢ ᱜᱩᱨᱩ ᱥᱟᱞᱠᱷᱟᱱ ᱢᱩᱨᱢᱩ ᱡᱤ ᱱᱟᱣᱟ ᱟᱯᱰᱮᱴ ᱞᱮᱠᱟᱱᱟᱜ ᱪᱮᱫ ᱠᱚᱭ ᱟᱹᱜᱩ ᱟᱠᱟᱫᱼᱟ᱾ ᱵᱚᱭᱦᱟ ᱠᱚ, ᱟᱵᱚᱨᱮᱱ ᱛᱤᱱᱟᱹᱜ ᱠᱚ ᱟᱵᱚ ᱥᱟᱱᱛᱟᱲ ᱦᱚᱯᱚᱱ ᱛᱤᱱᱟᱹᱜ ᱠᱚ ᱤᱥᱟᱹᱭ ᱠᱟᱱ ᱥᱮ ᱠᱚ ᱦᱤᱱᱫᱩ ᱠᱟᱱ, ᱩᱱᱠᱩ ᱟᱵᱚᱣᱟᱜ ᱱᱤᱛᱚᱜ ᱟᱵᱚ ᱞᱟᱵᱷ ᱵᱟᱵᱚᱱ ᱧᱟᱢ ᱮᱫᱟ ᱟᱨ ᱩᱱᱠᱩ ᱟᱵᱚᱣᱟᱜ ᱞᱟᱵᱷ ᱠᱚ ᱩᱴᱷᱟᱹᱣ ᱮᱫᱟ᱾ ᱚᱱᱟ ᱵᱟᱨᱮ ᱠᱚᱛᱮ ᱟᱨᱦᱚᱸ ᱱᱟᱣᱟ ᱱᱟᱣᱟ ᱟᱯᱰᱮᱴ ᱮ ᱟᱹᱜᱩᱭᱮᱫᱟ᱾ ᱚᱱᱟ ᱠᱚ ᱞᱟᱹᱜᱤᱫ ᱪᱮᱫ ᱞᱮᱠᱟ ᱩᱱᱤ ᱨᱚᱲ ᱟᱠᱟᱫ ᱵᱚᱭᱦᱟ ᱠᱚ, ᱥᱟᱹᱨᱤᱜᱮ ᱱᱤᱛᱚᱜ ᱟᱵᱚᱨᱮᱱ ᱟᱵᱚ ᱥᱟᱱᱛᱟᱲ ᱦᱚᱲ ᱠᱚ ᱤᱥᱟᱹᱭᱚᱜ ᱠᱟᱱᱟ ᱟᱨ ᱤᱥᱟᱹᱭ ᱠᱟᱛᱮ ᱟᱵᱚᱣᱟᱜ ᱞᱟᱵᱷ ᱠᱚ ᱩᱴᱷᱟᱹᱣ ᱮᱫᱟ᱾ ᱟᱵᱚ ᱩᱱᱠᱩ ᱫᱮᱱᱮ ᱵᱟᱱᱟᱨ ᱠᱷᱚᱱ ᱠᱚ ᱨᱮᱡ ᱮᱫ ᱵᱚᱱᱟ᱾ ᱵᱚᱭᱦᱟ ᱠᱚ, ᱩᱱᱠᱩ ᱞᱟᱹᱜᱤᱫ ᱱᱤᱛᱚᱜ ᱪᱮᱫ ᱟᱵᱚᱨᱮᱱ ᱥᱟᱨᱱᱟ ᱫᱷᱚᱨᱚᱢ ᱜᱩᱨᱩ ᱥᱟᱞᱠᱷᱟᱱ ᱢᱩᱨᱢᱩᱭ ᱢᱮᱱ ᱟᱠᱟᱫᱼᱟ, ᱚᱱᱟ ᱵᱚᱱ ᱟᱸᱡᱚᱢᱟ᱾ ᱩᱱᱤ ᱫᱚ ᱱᱚᱣᱟᱭ ᱢᱮᱱ ᱟᱠᱟᱫᱼᱟ, ᱛᱤᱱᱟᱹᱜ ᱠᱚ ᱤᱥᱟᱹᱭ ᱠᱟᱱᱟ ᱩᱱᱠᱩ ᱫᱚ ᱮᱥᱴᱤ ᱫᱟᱨᱡᱟ ᱠᱷᱚᱱ ᱡᱟᱛᱮ ᱩᱱᱠᱩᱭ ᱚᱪᱚᱜ ᱠᱚᱢᱟ ᱮᱥᱴᱤ ᱫᱟᱨᱡᱟ ᱠᱷᱚᱱ᱾ ᱱᱚᱣᱟ ᱠᱟᱛᱷᱟ ᱥᱟᱞᱠᱷᱟᱱ ᱢᱩᱨᱢᱩ ᱟᱵᱚᱨᱮᱱ ᱫᱤᱥᱚᱢ ᱜᱩᱨᱩ, ᱥᱟᱨᱱᱟ ᱫᱷᱚᱨᱚᱢ ᱜᱩᱨᱩᱭ ᱢᱮᱱ ᱦᱚᱪᱚ ᱟᱠᱟᱫᱼᱟ᱾ ᱥᱟᱹᱨᱤᱜᱮ ᱵᱚᱭᱦᱟ ᱠᱚ, ᱟᱵᱚᱨᱮᱱ ᱥᱟᱨᱱᱟ ᱫᱷᱚᱨᱚᱢ ᱜᱩᱨᱩ ᱫᱚᱭ ᱥᱟᱹᱨᱤᱜᱮ ᱢᱮᱱᱫᱟ, ᱟᱵᱚ ᱦᱤᱱᱫᱩ, ᱤᱥᱟᱹᱭ, ᱢᱩᱥᱞᱤᱢ ᱵᱟᱝ ᱠᱟᱱᱟ ᱵᱚᱱ᱾ ᱟᱨ ᱱᱩᱠᱩ ᱟᱵᱚ ᱤᱥᱟᱹᱭ ᱡᱟᱦᱟᱸ ᱟᱵᱚᱨᱮᱱ ᱤᱥᱟᱹᱭ ᱵᱚᱭᱦᱟ ᱠᱚ ᱢᱮᱱᱟᱜ ᱠᱚᱣᱟ, ᱱᱩᱠᱩ ᱟᱵᱚ ᱡᱚᱵᱚᱨᱫᱚᱥᱛᱤ ᱤᱥᱟᱹᱭ ᱦᱚᱪᱚ ᱵᱚᱱ ᱞᱟᱹᱜᱤᱫ ᱠᱚ ᱱᱩᱠᱩ ᱠᱚ ᱠᱩᱥᱤᱥ ᱟᱠᱟᱫ ᱵᱚᱭᱦᱟ ᱠᱚ᱾ ᱚᱱᱟ ᱠᱚ ᱤᱭᱟᱹ ᱛᱮᱜᱮ, ᱨᱟᱹᱜᱤ ᱟᱹᱲᱤᱥ ᱛᱮᱜᱮ ᱱᱩᱭ ᱟᱵᱚᱨᱮᱱ ᱥᱟᱞᱠᱷᱟᱱ ᱢᱩᱨᱢᱩ ᱡᱤ ᱫᱚᱭ ᱢᱮᱱᱟ, ᱥᱟᱨᱱᱟ ᱫᱷᱚᱨᱚᱢ ᱨᱮᱱᱟᱜ ᱞᱟᱵᱷ ᱡᱟᱛᱮ ᱵᱟᱝ ᱠᱚ ᱧᱟᱢ ᱤᱥᱟᱹᱭ ᱵᱚᱭᱦᱟ ᱠᱚ᱾ ᱱᱚᱣᱟ ᱠᱟᱛᱷᱟᱭ ᱨᱚᱲ ᱦᱚᱪᱚ ᱟᱠᱟᱫᱼᱟ ᱵᱚᱭᱦᱟ ᱠᱚ᱾ ᱟᱯᱮ ᱟᱨ ᱧᱮᱧᱮᱞ ᱜᱮ ᱛᱟᱦᱮᱱ ᱯᱮ ᱪᱮᱫ ᱠᱚᱭ ᱨᱚᱲ ᱟᱠᱟᱫᱼᱟ᱾ ᱟᱨ ᱱᱚᱣᱟ ᱛᱷᱚᱲᱟ ᱵᱷᱤᱰᱤᱭᱳ ᱠᱞᱤᱯ ᱧᱮᱞ ᱛᱟᱵᱚᱱ ᱯᱮ᱾ कुछ में है कि उन लोगों को डीलिस्टिंग करनी। जी, हम जो लोग चुके हैं आदिवासी, वो दोहरा लाभ भी लेते हैं, तो उनको डीलिस्टिंग करना चाहिए, से हटाना चाहिए। क्योंकि हम लोग अधिकांश आदिवासी प्रकृति पूजक हैं, हम हिंदू, मुसलमान, ईसाई नहीं हैं। हमारी पूजा पद्धति, सोच, संस्कार, जीवन मूल्य सब प्रकृति से जुड़ा हुआ है। और अधिकांश अभी लोग ईसाई बनते हैं, और जैसे वो ईसाई बनते हैं तो उनकी धारणा है कि ये विदेशी है, उनका संस्कार भी विदेशी है। इससे हमको भारी नुकसान होता है। ᱵᱚᱭᱦᱟ ᱠᱚ, ᱟᱨ ᱢᱤᱫᱴᱮᱱ ᱜᱚᱢᱠᱮ ᱯᱮ ᱴᱷᱤᱠᱟᱹᱭ ᱜᱮᱭᱟ, ᱱᱩᱭ ᱫᱚ ᱥᱩᱨᱮᱥ ᱥᱤᱝ ᱢᱟᱞᱦᱮ ᱵᱮᱥᱨᱟ ᱠᱟᱱᱟᱭ᱾ ᱵᱚᱭᱦᱟ ᱠᱚ, ᱱᱩᱭ ᱫᱚ ᱱᱩᱭ ᱦᱚᱸ ᱱᱚᱣᱟ ᱜᱮ ᱠᱟᱛᱷᱟᱭ ᱢᱮᱱ ᱦᱚᱪᱚᱭᱮᱫᱟ, ᱤᱥᱟᱹᱭ ᱠᱚᱫᱚ ᱥᱟᱨᱱᱟ ᱫᱷᱚᱨᱚᱢ ᱨᱮᱱᱟᱜ ᱞᱟᱵᱷ ᱫᱚ ᱵᱟᱝ ᱠᱚ ᱩᱴᱷᱟᱹᱣ ᱫᱟᱲᱮᱭᱟᱜᱼᱟ᱾ ᱱᱩᱠᱩ ᱫᱚ ᱟᱠᱚᱣᱟᱜ ᱤᱥᱟᱹᱭ ᱫᱷᱚᱨᱚᱢ ᱞᱮᱠᱟᱛᱮ ᱟᱠᱚᱣᱟᱜ ᱢᱤᱫᱴᱮᱡ ᱞᱟᱵᱷ ᱢᱮᱱᱟᱜ ᱛᱟᱠᱚᱣᱟ, ᱚᱱᱟ ᱠᱚ ᱧᱟᱢ ᱮᱫᱟ᱾ ᱟᱨ ᱪᱮᱫ ᱞᱮᱠᱟ ᱵᱟᱨᱭᱟ ᱵᱟᱨᱭᱟ ᱠᱚ ᱧᱟᱢᱟ, ᱱᱚᱣᱟ ᱠᱟᱛᱷᱟ ᱱᱩᱭ ᱦᱚᱸ ᱱᱚᱣᱟ ᱜᱮ ᱢᱮᱱ ᱦᱚᱪᱚ ᱠᱟᱜ᱾ ᱛᱷᱚᱲᱟ ᱟᱯᱮ ᱵᱷᱤᱰᱤᱭᱳ ᱠᱞᱤᱯ ᱟᱸᱡᱚᱢ ᱛᱟᱵᱚᱱ ᱯᱮ᱾ माननीय सुप्रीम कोर्ट ने शेड्यूल कास्ट के संदर्भ में कहा है कि जो शेड्यूल कास्ट जिसको सूचीबद्ध है अनुसूचित जाति यानी शेड्यूल कास्ट में, वो अगर ईसाई होते हैं, ईसाई धर्म अपनाते हैं, स्वेच्छा से भी, जबरन नहीं हो रहा है, स्वेच्छा से भी ईसाई हुआ है या मुस्लिम हुआ है, तो ये शेड्यूल कास्ट का जो आरक्षण का लाभ नहीं मिलना चाहिए, एकदम स्पष्ट बोला है। मैं हवा ᱵᱚᱭᱦᱟ ᱠᱚ, ᱤᱧ ᱛᱚᱨᱚᱯ ᱠᱷᱚᱱ ᱫᱚ ᱱᱚᱣᱟ ᱜᱮ, ᱡᱟᱛᱮ ᱟᱠᱚ ᱤᱥᱟᱹᱭ ᱫᱷᱚᱨᱚᱢ ᱨᱮᱱᱟᱜ ᱞᱟᱵᱷ ᱠᱚ ᱩᱴᱷᱟᱹᱣ ᱟᱨ ᱟᱵᱚ ᱟᱵᱚᱣᱟᱜ ᱫᱷᱚᱨᱚᱢ ᱨᱮᱱᱟᱜ ᱞᱟᱵᱷ ᱵᱚᱱ ᱩᱴᱷᱟᱹᱣ᱾ ᱟᱵᱚᱣᱟᱜ ᱫᱷᱚᱨᱚᱢ ᱨᱮᱱᱟᱜ ᱞᱟᱵᱷ ᱫᱚ ᱵᱟᱝ ᱵᱚᱱ ᱮᱢᱟ ᱠᱚᱣᱟ, ᱱᱩᱠᱩ ᱫᱚ ST ᱠᱷᱚᱱ ᱵᱚᱱ ᱚᱪᱚᱜ ᱠᱚᱣᱟ ᱵᱚᱱ᱾ ᱵᱚᱭᱦᱟ ᱠᱚ, ᱟᱨ ᱥᱟᱞᱠᱷᱟᱱ ᱢᱩᱨᱢᱩ ᱱᱚᱣᱟ ᱜᱮ ᱢᱮᱱ ᱠᱟᱜ, ᱚᱠᱚᱭ ᱠᱚᱯᱮ ᱤᱥᱟᱹᱭ ᱠᱟᱱᱟ, ᱱᱤᱛᱚᱜ ᱯᱮ ᱦᱮᱡ ᱫᱟᱲᱮᱭᱟᱜᱼᱟ ᱟᱨ ᱢᱤᱞ ᱡᱩᱞ ᱛᱮ ᱟᱵᱚ ᱟᱵᱚᱣᱟᱜ ᱥᱟᱨᱱᱟ ᱫᱷᱚᱨᱚᱢ ᱠᱳᱰ ᱵᱚᱱ ᱞᱟᱹᱲᱦᱟᱹᱭ ᱠᱟᱛᱮ ᱵᱚᱱ ᱡᱤᱛᱠᱟᱹᱨ ᱫᱟᱲᱮᱭᱟᱜᱼᱟ᱾ ᱵᱚᱭᱦᱟ ᱠᱚ, ᱱᱚᱣᱟ ᱠᱚᱭ ᱢᱮᱱ ᱠᱟᱜᱼᱟ ᱵᱚᱭᱦᱟ ᱠᱚ᱾ ᱟᱨ ᱵᱷᱤᱰᱤᱭᱳ ᱫᱚ ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ᱾ ᱵᱚᱭᱦᱟ ᱠᱚ, ᱚᱠᱚᱭ ᱠᱚ ᱢᱚᱡᱽ ᱯᱮ ᱟᱹᱭᱠᱟᱹᱣ ᱠᱮᱫᱟ, ᱞᱟᱭᱤᱠ ᱟᱨ ᱥᱟᱵᱥᱠᱨᱟᱭᱤᱵ ᱟᱨ ᱠᱚᱢᱮᱱᱴ ᱥᱮᱭᱟᱨ ᱠᱚᱫᱚ ᱟᱞᱚᱯᱮ ᱦᱤᱲᱤᱧᱟ᱾ ᱢᱟ ᱛᱚᱵᱮ ᱱᱚᱰᱮ ᱜᱮ ᱡᱚᱦᱟᱨ᱾